ᱦᱟᱭ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱥᱮ ᱱᱟᱯᱟᱭ ᱜᱮᱭᱟ ᱯᱮ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱱᱚᱣᱟ ᱟᱹᱪᱩᱨ ᱜᱚᱞᱟ ᱨᱮ ᱟᱨᱦᱚᱸ ᱤᱧᱟᱹᱜ ᱤᱭᱩᱴᱩᱵᱽ ᱪᱮᱱᱮᱞ LS blog ᱨᱮ ᱡᱚᱛᱚ ᱠᱚ ᱥᱟᱹᱜᱩᱱ ᱡᱚᱦᱟᱨ᱾ ᱛᱚ ᱜᱟᱛᱮ ᱠᱚ, ᱛᱮᱦᱮᱧ ᱢᱤᱫᱴᱮᱱ ᱵᱚᱞ ᱠᱷᱮᱞᱟ ᱧᱮᱞᱤᱧ ᱪᱟᱞᱟᱜ ᱠᱟᱱᱟ᱾ ᱟᱹᱰᱤ ᱢᱚᱡᱽ ᱵᱚᱞ ᱠᱷᱮᱞᱟ ᱦᱩᱭᱩᱜ ᱠᱟᱱᱟ, ᱟᱹᱰᱤ ᱞᱟᱹᱴᱩ ᱵᱚᱞ ᱠᱷᱮᱞᱟ ᱠᱚ ᱚᱨᱜᱟᱱᱟᱭᱤᱡᱽ ᱠᱟᱜᱼᱟ, ᱟᱨ ᱚᱱᱟ ᱡᱟᱭᱜᱟ ᱫᱚ ᱦᱩᱭᱩᱜ ᱠᱟᱱᱟ ᱨᱟᱢᱥᱩᱯᱩᱨ᱾ ᱟᱫᱚ ᱚᱸᱰᱮ ᱜᱤᱧ ᱪᱟᱞᱟᱜ ᱠᱟᱱᱟ, ᱢᱤᱫ ᱜᱷᱟᱹᱲᱤᱡ ᱛᱟᱭᱚᱢ ᱠᱷᱟᱡ ᱜᱮ ᱦᱚᱸ ᱤᱧ ᱥᱟᱯᱲᱟᱣ ᱟᱠᱟᱱᱟ᱾ ᱟᱫᱚ ᱱᱮᱦᱚᱨᱤᱧ ᱫᱚᱦᱚᱭᱮᱫᱟ ᱡᱮᱢᱚᱱ ᱱᱚᱣᱟ ᱵᱷᱤᱰᱤᱭᱳ ᱦᱟᱸᱜ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱩᱨᱟᱹᱣ ᱛᱟᱵᱚᱱ ᱯᱮ, ᱡᱮᱢᱚᱱ ᱚᱸᱰᱮ ᱪᱮᱫ ᱠᱚ ᱦᱩᱭᱩᱜ ᱠᱟᱱᱟ, ᱪᱮᱫ ᱞᱮᱠᱟ ᱠᱚ ᱠᱷᱮᱞᱟᱭᱮᱫᱟ, ᱥᱮ ᱪᱮᱫ ᱠᱚ ᱯᱨᱟᱭᱤᱡᱽ ᱚᱸᱰᱮ ᱰᱤᱥᱴᱨᱤᱵᱤᱭᱩᱥᱚᱱ ᱦᱩᱭᱩᱜ ᱠᱟᱱᱟ, ᱡᱚᱛᱚ ᱧᱮᱞ ᱦᱚᱪᱚ ᱵᱚᱱᱟ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱱᱟᱦᱟᱜ ᱧᱮᱞ ᱛᱟᱵᱚᱱ ᱯᱮ᱾ ᱢᱩᱪᱟᱹᱫ ᱨᱮ ᱡᱩᱫᱤ ᱯᱮ ᱠᱩᱥᱤᱭᱟᱜ ᱠᱷᱟᱡ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱡᱩᱫᱤ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱠᱷᱟᱱ ᱫᱟᱭᱟ ᱠᱟᱛᱮ ᱥᱟᱵᱥᱠᱨᱟᱭᱤᱵ ᱯᱮ, ᱡᱮᱢᱚᱱ ᱫᱟᱨᱟᱭ ᱫᱤᱱ ᱨᱮ ᱢᱚᱡᱽ ᱢᱚᱡᱽ ᱵᱷᱤᱰᱤᱭᱳ ᱟᱨᱦᱚᱸᱧ ᱧᱮᱞ ᱦᱚᱪᱚ ᱫᱟᱲᱮᱭᱟᱯᱮᱭᱟ᱾ ᱛᱚᱵᱮ ᱜᱟᱛᱮ ᱠᱚ, ᱫᱮᱞᱟ ᱵᱚᱱ ᱪᱟᱞᱟᱣ, ᱚᱸᱰᱮ ᱜᱤᱧ ᱧᱟᱯᱟᱢ ᱦᱚᱪᱚ ᱵᱚᱱᱟ ᱱᱟᱦᱟᱜ, ᱛᱤᱱᱟᱹᱜ ᱦᱚᱲ ᱚᱸᱰᱮ ᱠᱚ ᱡᱟᱣᱨᱟᱜ ᱠᱟᱱᱟ, ᱪᱮᱫ ᱞᱮᱠᱟ ᱜᱮᱫᱟᱨᱤᱝ ᱦᱩᱭᱩᱜ ᱠᱟᱱᱟ᱾ ᱛᱚ ᱫᱮᱞᱟ ᱛᱚᱵᱮ ᱚᱸᱰᱮ ᱜᱮᱵᱚᱱ ᱧᱟᱯᱟᱢᱟ ᱱᱟᱦᱟᱜ᱾ Hi guys, back to the channel LS Hirla Vlog. ᱛᱚ ᱜᱟᱛᱮ ᱠᱚ, ᱡᱟᱥᱴ ᱱᱚᱜᱼᱚᱭ ᱱᱤᱛᱚᱜ ᱤᱧ ᱥᱮᱴᱮᱨ ᱮᱱᱟ᱾ ᱟᱨ ᱱᱚᱣᱟ ᱠᱚᱫᱚ ᱮᱠᱮᱱ ᱦᱚᱲ ᱦᱚᱯᱚᱱᱟᱜ ᱫᱚᱠᱟᱱ ᱠᱟᱱᱟ᱾ ᱮᱱᱛᱮ ᱪᱮᱫᱟᱜ ᱱᱤᱛᱚᱜ ᱦᱚᱲ ᱦᱚᱯᱚᱱ ᱠᱚ ᱤᱢᱯᱨᱩᱵᱷ ᱦᱩᱭ ᱠᱟᱱᱟ ᱵᱤᱡᱽᱱᱮᱥ ᱠᱷᱮᱛᱨᱚ ᱨᱮ᱾ ᱛᱚ ᱧᱮᱧᱮᱞᱤᱭᱟᱹ ᱢᱟᱹᱭ ᱠᱩᱲᱤ ᱠᱚ, ᱢᱟᱹᱭ ᱵᱤᱴᱤ ᱠᱚ᱾ ᱛᱚ ᱜᱟᱛᱮ ᱠᱚ, ᱦᱚᱸᱜᱼᱚᱭ ᱱᱤᱛ ᱜᱮ ᱱᱚᱣᱟ ᱵᱚᱞ ᱜᱟᱹᱰᱤ ᱛᱮᱧ ᱦᱮᱡ ᱥᱮᱴᱮᱨ ᱮᱱᱟ᱾ ᱠᱷᱮᱞᱟ ᱫᱚ ᱟᱹᱰᱤ ᱫᱷᱟᱢᱟᱠᱟ ᱜᱮ ᱪᱟᱞᱟᱜ ᱠᱟᱱᱟ ᱟᱨ ᱧᱮᱧᱮᱞᱤᱭᱟᱹ ᱠᱚᱦᱚᱸ ᱟᱹᱰᱤ ᱫᱩᱸᱜᱟᱹᱲ ᱨᱮᱠᱚ ᱡᱟᱣᱨᱟ ᱠᱟᱱᱟ ᱜᱚᱴᱟ ᱵᱮᱲᱦᱟᱭ ᱛᱮ᱾ ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱠᱚᱢᱤᱴᱤᱭᱟᱜ ᱴᱮᱱᱴ ᱛᱮᱧ ᱥᱮᱱ ᱥᱮᱴᱮᱨᱚᱜ ᱠᱟᱱᱟ᱾ ᱛᱚ ᱜᱟᱛᱮ ᱠᱚ, ᱱᱚᱣᱟ ᱫᱚ ᱯᱷᱟᱨᱥᱴ ᱥᱮᱢᱤᱯᱷᱟᱭᱱᱟᱞ ᱜᱮᱢ ᱪᱟᱞᱟᱜ ᱠᱟᱱᱟ ᱟᱨ ᱱᱚᱣᱟ ᱠᱷᱮᱞᱟ ᱨᱮ ᱟᱹᱰᱤ ᱜᱷᱟᱴᱟᱢᱟᱨ ᱜᱮ ᱪᱟᱞᱟᱜ ᱠᱟᱱᱟ ᱱᱚᱣᱟ ᱠᱷᱮᱞᱟ ᱫᱚ᱾ ᱟᱹᱪᱩᱨ ᱟᱹᱪᱩᱨ ᱠᱚ ᱦᱮᱡ ᱠᱟᱱᱟ, ᱧᱮᱞ ᱜᱮᱭᱟ ᱠᱚ ᱚᱱᱠᱟ᱾ ᱟᱨ ᱜᱚᱴᱟ ᱵᱮᱲᱦᱟᱭ ᱛᱮᱧ ᱧᱮᱞ ᱦᱚᱪᱚ ᱵᱚᱱᱟ ᱱᱟᱦᱟᱜ, ᱚᱱᱠᱟ ᱟᱹᱰᱤ ᱛᱟᱹᱯᱤᱥ ᱜᱮ᱾ ᱯᱮᱲᱟ ᱜᱚ, ᱢᱟᱥᱮ ᱞᱟᱹᱭ ᱛᱟᱵᱚᱱ ᱢᱮ, ᱚᱠᱟ ᱠᱷᱚᱱ ᱮᱢ ᱦᱮᱡ ᱠᱟᱱᱟ? ᱤᱧ? ᱨᱟᱢᱥᱩᱨ ᱠᱷᱚᱱ ᱜᱮ᱾ ᱛᱚ, ᱱᱚᱣᱟ ᱠᱷᱮᱞᱟ ᱫᱚ ᱵᱚᱪᱷᱚᱨ ᱵᱚᱪᱷᱚᱨ ᱦᱩᱭᱩᱜᱼᱟ? ᱦᱮᱸ, ᱵᱚᱪᱷᱚᱨ ᱵᱚᱪᱷᱚᱨ ᱦᱩᱭᱩᱜᱼᱟ᱾ ᱟᱪᱪᱷᱟ, ᱵᱚᱪᱷᱚᱨ ᱵᱚᱪᱷᱚᱨ ᱯᱟᱥᱮᱡ ᱟᱢ ᱧᱮᱧᱮᱞᱮᱢ ᱦᱤᱡᱩᱜ ᱜᱮᱭᱟ ᱥᱮ? ᱦᱮᱸ, ᱵᱚᱪᱷᱚᱨ ᱵᱚᱪᱷᱚᱨ ᱤᱧ ᱦᱤᱡᱩᱜᱼᱟ᱾ ᱟᱪᱪᱷᱟ, ᱛᱚᱵᱮ ᱞᱟᱹᱭ ᱢᱮᱥᱮ, ᱱᱚᱣᱟ ᱠᱷᱮᱞᱟ ᱥᱚᱢᱚᱭ ᱨᱮ ᱢᱤᱫᱴᱮᱡ ᱴᱤᱢ ᱨᱮ ᱛᱤᱱᱟᱹᱜ ᱴᱤ ᱯᱞᱮᱭᱟᱨ ᱠᱚ ᱛᱟᱦᱮᱱᱟ? ᱚᱱᱟ ᱛᱚ ᱵᱟᱹᱧ ᱞᱟᱹᱭ ᱫᱟᱲᱮᱭᱟᱜᱼᱟ, ᱤᱧ ᱫᱚ ᱛᱟᱭᱚᱢ ᱛᱟᱭᱚᱢ ᱤᱧ ᱦᱤᱡᱩᱜᱼᱟ᱾ ᱚ ᱦᱚᱸ, ᱵᱟᱢ ᱞᱟᱹᱭ ᱫᱟᱲᱮᱭᱟᱜᱼᱟ ᱥᱮ? 11᱾ ᱦᱮᱸ᱾ ᱥᱟᱹᱨᱤᱭᱟᱜ ᱛᱚ? ᱡᱟᱹᱱᱤᱡ᱾ ᱡᱟᱹᱱᱤᱡ᱾ ᱵᱟᱠᱚ ᱞᱟᱹᱭ ᱫᱟᱲᱮᱭᱟᱜᱼᱟ᱾ ᱢᱟᱥᱮ ᱟᱢ ᱞᱟᱹᱭ ᱢᱮ᱾ ᱵᱟᱞᱮ ᱨᱚᱲᱟ ᱟᱞᱮ ᱦᱚᱸ᱾ ᱛᱟᱢᱩᱞᱯᱩᱨ ᱠᱷᱚᱡ, ᱛᱟᱢᱩᱞᱯᱩᱨ᱾ ᱟᱪᱪᱷᱟ, ᱱᱚᱣᱟ ᱯᱷᱩᱴᱵᱚᱞ ᱜᱮᱢ ᱫᱚ ᱥᱟᱱᱛᱟᱞᱤ ᱛᱮ ᱪᱮᱫ ᱮᱢ ᱢᱮᱱ ᱠᱮᱭᱟ? ᱤᱱᱟᱹᱜ ᱫᱚ ᱟᱞᱚᱢ ᱠᱩᱞᱤᱧᱟ, ᱠᱷᱟᱹᱞᱤ ᱠᱚᱨᱮ ᱫᱚ ᱪᱟᱯᱟᱫ ᱜᱚᱫ ᱠᱚᱣᱟ ᱠᱚ, ᱟᱛᱟᱝ ᱦᱩᱭᱩᱜᱼᱟ, ᱦᱮᱸ᱾ ᱛᱚ ᱜᱟᱛᱮ ᱠᱚ, ᱱᱚᱜᱼᱚ ᱱᱚᱝᱠᱟ ᱟᱹᱰᱤ ᱛᱟᱹᱯᱤᱥ ᱜᱮ ᱜᱚᱜᱚ ᱠᱚᱦᱚᱸ ᱱᱚᱛᱮ ᱠᱚᱭᱚᱜ ᱯᱮ ᱮᱱᱛᱮ, ᱡᱟᱜᱮ ᱜᱚᱴᱟ ᱫᱷᱟᱹᱨᱛᱤ ᱨᱮ ᱠᱚ ᱧᱮᱞ ᱯᱮᱭᱟ ᱡᱮ ᱥᱟᱱᱛᱟᱞ ᱡᱟᱹᱛ ᱨᱮᱱ ᱜᱚᱜᱚ ᱠᱚᱫᱚ ᱱᱚᱜᱼᱚ ᱱᱚᱝᱠᱟ ᱠᱚ ᱰᱨᱮᱥᱚᱜᱼᱟ, ᱵᱟᱝ? ᱚᱠᱟ ᱠᱷᱚᱱ ᱮᱢ ᱦᱮᱡ ᱠᱟᱱᱟ ᱦᱳ ᱜᱚᱲᱚᱢᱵᱟ? ᱚᱠᱚᱭ ᱤᱧ? ᱦᱳᱭ᱾ ᱞᱟᱞ ᱴᱚᱞᱟ᱾ ᱞᱟᱞ ᱴᱚᱞᱟ᱾ ᱛᱤᱱᱟᱹᱜ ᱥᱟᱺᱜᱤᱧ ᱱᱚᱰᱮ ᱠᱷᱚᱡ ᱫᱚ? ᱱᱚᱰᱮ ᱥᱩᱨ ᱜᱮ᱾ ᱥᱮᱫᱟᱭ ᱵᱚᱞ ᱮᱢ ᱠᱷᱮᱞᱮᱫ ᱠᱟᱱ ᱛᱟᱦᱮᱱ ᱜᱮᱭᱟ? ᱛᱟᱹᱯᱤᱥ? ᱛᱟᱹᱯᱤᱥ᱾ ᱚᱠᱟᱴᱟᱜ ᱯᱳᱥᱴ ᱨᱮ? ᱚᱠᱟᱴᱟᱜ ᱤᱭᱟᱹ ᱨᱮ? ᱦᱟᱯ ᱵᱮᱠ᱾ ᱡᱟᱭᱜᱟ ᱨᱮ? ᱦᱟᱯ ᱵᱮᱠ ᱨᱮ? ᱟᱪᱪᱷᱟ᱾ ᱛᱚᱵᱮ ᱜᱳᱞ ᱠᱷᱩᱱᱴᱤ ᱵᱚᱱ ᱛᱷᱤᱭᱟᱹ ᱵᱷᱤᱸᱫᱟᱹᱲ ᱠᱟᱜ ᱜᱮᱭᱟ? ᱵᱟᱝ? ᱜᱳᱞ ᱠᱷᱩᱱᱴᱤ ᱰᱟᱝ ᱠᱚ ᱛᱷᱤᱭᱟᱹ ᱨᱟᱹᱯᱩᱫ ᱵᱟᱲᱟ ᱞᱮᱫ ᱜᱮᱭᱟ? ᱰᱟᱝ ᱠᱚ ᱡᱟᱜᱮ᱾ ᱡᱟᱜᱮ, ᱚᱱᱟ ᱠᱚᱢ ᱡᱩᱨᱤᱭᱟᱜ ᱰᱟᱝ ᱠᱚ᱾ ᱦᱮᱸ᱾ ᱟᱫᱚ ᱜᱟᱛᱮ ᱠᱚ, ᱱᱩᱠᱩ ᱥᱟᱱᱛᱟᱞ ᱠᱚᱞᱚᱱᱤ ᱵᱷᱟᱨᱥᱮᱥ ᱢᱟᱨᱰᱤ FC ᱛᱟᱞᱟᱨᱮ ᱚᱠᱟᱴᱟᱜ ᱠᱷᱮᱞᱟ ᱪᱟᱞᱟᱜ ᱠᱟᱱ, ᱩᱱᱠᱩ ᱫᱚ ᱢᱟᱨᱰᱤ FC 1 ᱜᱳᱞ ᱛᱮᱠᱚ ᱞᱟᱦᱟᱣ ᱠᱟᱱᱟ ᱩᱱᱠᱩ ᱥᱠᱳᱨ ᱫᱚ᱾ ᱢᱮᱱᱠᱷᱟᱱ ᱱᱤᱛᱚᱜ ᱥᱚᱢᱚᱭ ᱜᱮ ᱢᱮᱱᱟᱜ ᱜᱮᱭᱟ, ᱵᱷᱟᱭᱜᱚ ᱚᱠᱟ ᱥᱮᱫ ᱦᱟᱸᱜ ᱟᱹᱪᱩᱨᱚᱜ ᱠᱟᱱᱟ, ᱞᱟᱹᱭ ᱠᱚ ᱠᱟᱛᱷᱟᱭ ᱵᱷᱟᱭᱜᱚ ᱛᱟᱦᱮᱱ ᱠᱷᱟᱡ ᱢᱩᱡ ᱦᱚᱸ ᱥᱟᱜᱟᱲ ᱠᱚ ᱚᱨ ᱜᱮᱭᱟ᱾ ᱦᱮᱞᱳ᱾ ᱦᱮᱞᱳ᱾ ᱱᱚᱣᱟ ᱯᱷᱟᱭᱱᱟᱞ ᱮᱱᱮᱡ ᱨᱮ ᱦᱤᱸᱥ ᱠᱚ ᱦᱟᱛᱟᱣ ᱠᱟᱜᱼᱟ᱾ Best of luck. ᱢᱤᱫ ᱱᱟᱠᱷᱟ ᱫᱚ ᱱᱩᱠᱩ ᱛᱟᱞᱟᱨᱮ ᱱᱤᱛᱚᱜ ᱯᱷᱟᱭᱱᱟᱞ ᱮᱱᱮᱡ ᱵᱚᱱ ᱧᱮᱞ ᱫᱟᱲᱮᱭᱟᱜᱼᱟ᱾ Best of luck. ᱛᱚ ᱜᱟᱛᱮ ᱠᱚ, ᱱᱩᱠᱩ ᱵᱚᱱ ᱧᱮᱞ ᱫᱟᱲᱮᱭᱟᱠᱚ ᱠᱟᱱᱟ ᱢᱟᱨᱰᱤ FC, ᱟᱹᱰᱤ ᱛᱟᱜᱲᱟ ᱛᱟᱜᱲᱟ ᱯᱞᱮᱭᱟᱨ᱾ ᱱᱩᱠᱩ ᱫᱚ ᱢᱟᱨᱰᱤ FC ᱠᱟᱱᱟ ᱠᱚ, ᱱᱚᱰᱮ ᱨᱟᱝᱥᱚᱯᱩᱨ ᱨᱮᱱ ᱜᱮ᱾ ᱟᱹᱰᱤ ᱛᱟᱜᱲᱟ ᱟᱨ ᱟᱹᱰᱤ ᱢᱚᱡᱽ ᱠᱚ ᱠᱷᱮᱞᱟᱣ ᱠᱟᱜᱼᱟ ᱮᱛᱚᱦᱚᱵ ᱠᱷᱚᱱ ᱱᱤᱛ ᱫᱷᱟᱹᱵᱤᱡ ᱛᱮ, ᱟᱨ ᱚᱱᱟ ᱠᱷᱟᱱ ᱛᱮᱜᱮ ᱱᱤᱛ ᱫᱷᱟᱹᱵᱤᱡ ᱠᱚ ᱵᱟᱪᱷᱟᱣ ᱥᱟᱨᱮᱡ ᱠᱟᱱᱟ᱾ ᱟᱨ ᱥᱟᱶᱛᱮᱧ ᱧᱮᱞ ᱦᱚᱪᱚ ᱵᱚᱱᱟ ᱱᱩᱠᱩ ᱢᱤᱫᱴᱮᱡ, ᱱᱩᱠᱩ ᱫᱚ ᱪᱮᱫ ᱧᱩᱛᱩᱢ? ᱟᱹᱫᱤᱵᱟᱹᱥᱤ ᱤᱭᱩᱱᱟᱭᱴᱮᱰ᱾ ᱟᱪᱪᱷᱟ, ᱟᱨ ᱱᱩᱠᱩ ᱫᱚᱠᱚ ᱦᱩᱭᱱᱟ ᱟᱹᱫᱤᱵᱟᱹᱥᱤ ᱤᱭᱩᱱᱟᱭᱴᱮᱰ FC᱾ ᱟᱹᱰᱤ ᱠᱷᱟᱴᱟᱢᱳᱨ ᱠᱷᱮᱞᱟ ᱪᱟᱞᱟᱜᱼᱟ ᱱᱩᱠᱩ ᱛᱟᱞᱟᱨᱮ᱾ ᱮᱱᱛᱮ ᱵᱟᱱᱟᱨ ᱫᱚᱞ ᱨᱮᱱ ᱯᱞᱮᱭᱟᱨᱥ ᱱᱩᱠᱩ ᱵᱚᱱ ᱧᱮᱞ ᱫᱟᱲᱮᱭᱟᱠᱚ ᱠᱟᱱᱟ, ᱟᱹᱰᱤ ᱛᱟᱜᱲᱟ ᱛᱟᱜᱲᱟ ᱠᱚ ᱧᱮᱞᱚᱜ ᱠᱟᱱᱟ᱾ ᱛᱮᱦᱮᱧ ᱚᱠᱟᱴᱟᱜ ᱫᱚ ᱨᱟᱝᱥᱩᱯᱩᱨ ᱠᱞᱟᱵᱽ ᱥᱮᱫ ᱛᱮ ᱡᱮᱢᱚᱱ ᱜᱚᱜᱚ ᱠᱚ ᱢᱚᱡᱽ ᱛᱮᱠᱚ ᱧᱮᱞ ᱫᱟᱲᱮᱭᱟᱜ᱾ ᱚᱸᱰᱮ ᱧᱮᱞᱮᱫ ᱯᱮᱭᱟ ᱟᱹᱰᱤ ᱦᱟᱨᱚᱱ ᱛᱮ ᱜᱚᱜᱚ᱾ ᱥᱚᱭᱛᱟᱱᱮ ᱚᱰᱟᱣᱟ ᱯᱟᱹᱣᱨᱟᱹ ᱴᱩᱥᱤ, ᱥᱤᱴᱟᱹᱢ ᱦᱚᱸ ᱢᱮᱱᱟᱜ ᱜᱮᱛᱟᱭᱟ ᱴᱟᱠᱟ ᱴᱩᱥᱤ᱾ ᱥᱚᱭᱛᱟᱱᱟᱜ ᱴᱩᱥᱤ ᱨᱮ ᱵᱚᱞᱚᱜ ᱦᱚᱲ ᱠᱚ ᱵᱟᱠᱚ ᱩᱰᱩᱠ ᱫᱟᱲᱮᱭᱟᱜ ᱩᱲᱜᱩ ᱯᱩᱲᱜᱩ᱾ ᱱᱩᱠᱩᱣᱟᱜ ᱥᱠᱳᱨ ᱱᱤᱛ ᱫᱷᱟᱹᱵᱤᱡ ᱛᱮ 0-0 ᱜᱮᱭᱟ᱾ ᱵᱟᱱᱟᱨ ᱫᱚᱞ ᱨᱮᱱ ᱜᱮ ᱵᱟᱠᱚ ᱜᱳᱞ ᱫᱟᱲᱮ ᱠᱚᱣᱟ, 0-0 ᱠᱚ ᱨᱮᱜᱮ ᱢᱮᱱᱟᱜ ᱠᱚᱣᱟ᱾ ᱢᱮᱱᱠᱷᱟᱱ ᱥᱟᱨᱮᱡ ᱥᱚᱢᱚᱭ ᱨᱮ ᱪᱮᱫ ᱦᱩᱭᱩᱜ ᱠᱟᱱᱟ ᱱᱟᱦᱟᱜ ᱵᱟᱹᱧ ᱞᱟᱹᱭ ᱫᱟᱲᱮᱭᱟᱜᱼᱟ᱾ ᱟᱫᱚ ᱞᱟᱹᱭ ᱠᱚ ᱠᱟᱛᱷᱟᱭ ᱵᱚᱞᱮ ᱵᱷᱟᱭᱜᱚ ᱛᱟᱦᱮᱱ ᱠᱷᱟᱡ ᱢᱩᱡ ᱦᱚᱸ ᱥᱟᱜᱟᱲ ᱠᱚ ᱚᱨ ᱜᱮᱭᱟ᱾ ᱟᱫᱚ ᱥᱟᱹᱨᱤ ᱠᱟᱱᱟ ᱥᱮ ᱱᱟᱥᱮ ᱠᱟᱱᱟ? ᱢᱟᱥᱮ ᱞᱟᱹᱭ ᱛᱟᱵᱚᱱ ᱢᱮ, ᱵᱷᱟᱭᱜᱚ ᱛᱟᱦᱮᱱ ᱠᱷᱟᱡ ᱵᱚᱞᱮ ᱢᱩᱡ ᱦᱚᱸ ᱥᱟᱜᱟᱲ ᱠᱚ ᱚᱨ ᱜᱮᱭᱟ, ᱥᱟᱹᱨᱤ ᱠᱟᱱ ᱜᱮᱭᱟ? ᱪᱮᱫ ᱞᱮᱠᱟ? ᱵᱷᱟᱭᱜᱚ ᱛᱟᱦᱮᱱ ᱠᱷᱟᱡ ᱢᱩᱡ ᱦᱚᱸ ᱥᱟᱜᱟᱲ ᱠᱚ ᱚᱨ ᱫᱟᱲᱮᱭᱟᱜ ᱜᱮᱭᱟ? ᱦᱮᱸ, ᱮᱠᱟᱞ ᱠᱚ ᱚᱨᱟ᱾ ᱚᱨ ᱠᱚ? ᱦᱮᱸ, ᱧᱮᱞ ᱠᱟᱜ ᱠᱚᱣᱟᱢ? ᱧᱮᱞ ᱠᱟᱜ ᱠᱚᱣᱟᱹᱧ᱾ ᱱᱚᱣᱟ ᱮᱱᱮᱡ ᱫᱚ ᱛᱚ ᱱᱩᱭ ᱧᱮᱞ ᱠᱮᱫᱟ᱾ ᱢᱟᱦᱟᱥᱚᱭ ᱞᱟᱹᱭ ᱠᱮᱫᱟ ᱵᱷᱟᱭᱜᱚ ᱛᱟᱦᱮᱱ ᱠᱷᱟᱡ ᱵᱚᱞᱮ ᱢᱩᱡ ᱥᱟᱜᱟᱲ ᱠᱚ ᱚᱨ ᱫᱟᱲᱮᱭᱟᱜ ᱜᱮᱭᱟ᱾ ᱟᱨ ᱡᱚᱲᱟᱣ ᱵᱟᱲᱟ ᱠᱚᱜ ᱜᱮᱭᱟᱢ ᱥᱮ? ᱡᱟᱦᱟᱸ ᱥᱮᱫ ᱦᱮᱸ, ᱵᱟᱝ ᱡᱚᱲᱟᱣ ᱜᱮ᱾ ᱴᱨᱟᱭ ᱵᱨᱮᱠᱟᱨ ᱦᱚᱛᱮ ᱛᱮ ᱩᱱᱠᱩᱣᱟᱜ ᱯᱷᱚᱞᱟᱯᱷᱚᱞ ᱵᱚᱱ ᱧᱮᱞᱟ᱾ ᱜᱳᱞ᱾ It was ᱦᱮᱸ, ᱢᱤᱫ ᱫᱚᱞ ᱨᱮᱱ ᱫᱚᱠᱚ ᱡᱤᱛᱟᱹᱜ ᱜᱮᱭᱟ᱾ ᱟᱪᱪᱷᱟ, ᱢᱤᱫ ᱫᱚᱞ ᱨᱮᱱ᱾ I remember when we were staring at a photo. Don't forget the way you look me in the eyes. And I keep you in my heart. In my heart is where you are. I still think of you. I want you coming back. I remember when we were staring at a photo. Don't forget the way you look me in the eyes. And I keep you in my heart. In my heart is where you are. I still think of you. I want you coming back. Call me when you want. Baby, I can take it on my heart. Oh, yeah, yeah. Give me your love. Yeah, yeah. Call me when you want. Baby, I can take it on my heart. Oh, yeah, yeah. Give me your love. Yeah, yeah, yeah. आपको इस गेम में जीतने के बाद का आपका फीलिंग्स क्या है, मतलब कैसा लग रहा है आपको? अच्छा लग रहा था, लेकिन अभी क्या करेगा, हार गया तो। हार गया ना, रनर्स अप। वही तो। तो आप लोग कैसे प्रिपेयर किया था अपने आप को इस गेम में जीतने के लिए, विनर्स होने के लिए? जीतने के लिए भरोसा रखा था, लेकिन क्या करेगा, जीतने के लिए मिला था चांस, वो तो चला गया। विनर क्यों नहीं हो पाया? कौन सा पॉइंट में आप लोग वीक हो गया, मतलब दुर्बल हो गया? लास्ट अहम टाइम में अगर हमारा गोल स्कोर हो जाता तो जीत जाता, लेकिन हुआ नहीं। आप लोगों का मतलब मिस्टेक कहाँ हो गया? मिस्टेक कहाँ हो गया, इसकी वजह से आप लोग को हारना पड़ा? वही लास्ट अहम टाई ब्रेकर पे। अच्छा। अगर ढुकता तो जीत जाते। ᱟᱪᱪᱷᱟ, ᱟᱪᱪᱷᱟ, ᱟᱪᱪᱷᱟ᱾ ᱩᱯᱨᱩᱢ ᱞᱟᱹᱭ ᱢᱮ᱾ ᱤᱧᱟᱹᱜ ᱧᱩᱛᱩᱢ ᱵᱟᱵᱞᱩ ᱢᱟᱨᱰᱤ᱾ ᱵᱟᱵᱞᱩ ᱢᱟᱨᱰᱤ, ᱚᱠᱟᱴᱟᱜ ᱠᱞᱟᱵᱽ ᱠᱷᱚᱱᱮᱢ ᱠᱷᱮᱞ ᱠᱟᱱᱟ? ᱟᱹᱫᱤᱵᱟᱹᱥᱤ ᱤᱭᱩᱱᱟᱭᱴᱮᱰ ᱮᱯᱷᱥᱤ ᱟᱨ ᱨᱟᱢᱥᱩ ᱢᱟᱨᱰᱤ ᱮᱯᱷᱥᱤ᱾ ᱢᱟᱨᱰᱤ ᱮᱯᱷᱥᱤ᱾ ᱟᱯᱮ ᱯᱷᱟᱭᱱᱟᱞ ᱢᱟᱨᱰᱤ ᱯᱮ ᱮᱯᱷᱥᱤ᱾ ᱥᱮᱴᱮᱨ ᱟᱠᱟᱱᱟ᱾ ᱛᱚ ᱱᱚᱣᱟ ᱯᱷᱩᱴᱵᱚᱞ ᱠᱷᱮᱞᱟ ᱨᱮ ᱛᱤᱱᱟᱹᱜ ᱵᱚᱪᱷᱚᱨᱮᱢ ᱦᱩᱭᱱᱟ? ᱤᱧ ᱱᱚᱣᱟ ᱵᱚᱪᱷᱚᱨ ᱨᱮ ᱢᱚᱴᱟᱢᱩᱴᱤ 8 ᱵᱚᱪᱷᱚᱨ ᱜᱟᱱ ᱦᱩᱭᱩᱜ ᱠᱟᱱᱟ᱾ 8 ᱵᱚᱪᱷᱚᱨ᱾ ᱟᱪᱪᱷᱟ, ᱛᱮᱦᱮᱧᱟᱜ ᱱᱚᱣᱟ ᱠᱷᱮᱞᱟ ᱨᱮ ᱪᱮᱫ ᱞᱮᱠᱟ ᱯᱮ ᱥᱟᱯᱲᱟᱣ ᱞᱮᱱᱟ ᱡᱤᱛᱟᱹᱣ ᱞᱟᱹᱜᱤᱫ ᱛᱮ? ᱛᱮᱦᱮᱧᱟᱜ ᱠᱷᱮᱞᱟ ᱨᱮ ᱟᱹᱰᱤ ᱢᱚᱡᱽ ᱞᱮ ᱥᱟᱯᱲᱟᱣ ᱮᱱᱟ, ᱟᱹᱰᱤ ᱢᱚᱡᱽ ᱜᱮ ᱦᱩᱭᱱᱟ ᱠᱷᱮᱞᱟ᱾ ᱳᱠᱮ, ᱚᱞ ᱫᱟ ᱵᱮᱥᱴ᱾ ᱧᱩᱛᱩᱢ ᱞᱟᱹᱭ ᱛᱟᱢ? ᱰᱮᱵᱷᱤᱰ ᱦᱮᱢᱵᱨᱚᱢ᱾ ᱰᱮᱵᱷᱤᱰ ᱦᱟᱸᱥᱫᱟ᱾ ᱦᱮᱢᱵᱨᱚᱢ᱾ ᱦᱮᱸ, ᱦᱮᱢᱵᱨᱚᱢ᱾ ᱛᱚ, ᱱᱚᱣᱟ ᱯᱷᱩᱴᱵᱚᱞ ᱛᱤᱱᱟᱹᱜ ᱵᱚᱪᱷᱚᱨᱮᱢ ᱠᱷᱮᱞᱟ ᱠᱮᱫᱟ? ᱟᱨ ᱱᱚᱰᱮ ᱫᱚ ᱯᱨᱚᱛᱷᱚᱢᱤᱧ ᱠᱷᱮᱞᱟ ᱠᱮᱫᱟ ᱛᱮᱦᱮᱧ, ᱟᱨ ᱢᱚᱱᱮ ᱠᱚᱨᱮ ᱤᱧ ᱢᱟ ᱵᱮᱝᱜᱚᱞ ᱠᱷᱚᱡ ᱠᱟᱹᱱᱟᱹᱧ, ᱫᱤᱱᱦᱟᱴᱟ ᱠᱷᱚᱡ ᱠᱟᱹᱱᱟᱹᱧ᱾ ᱛᱚ ᱱᱚᱰᱮ ᱟᱥᱟᱢ ᱱᱤᱭᱟᱹ ᱵᱟᱨ ᱯᱨᱚᱛᱷᱚᱢᱤᱧ ᱠᱷᱮᱞᱟ ᱠᱮᱫᱟ᱾ ᱛᱮᱦᱮᱧᱟᱜ ᱱᱚᱣᱟ ᱠᱷᱮᱞᱟ ᱨᱮ ᱡᱤᱛᱟᱹᱣ ᱠᱟᱛᱮ ᱟᱢᱟᱜ ᱯᱷᱤᱞᱤᱝᱥ ᱪᱮᱫ ᱠᱟᱱᱟ, ᱪᱮᱫ ᱞᱮᱠᱟᱢ ᱟᱹᱭᱠᱟᱹᱣ ᱮᱫᱟ? ᱱᱚᱣᱟ ᱢᱟ ᱟᱹᱰᱤ ᱵᱟᱛᱨᱟᱣ ᱤᱧ ᱵᱩᱡᱷᱟᱹᱣ ᱠᱮᱫᱟ, ᱪᱮᱫᱟᱜ ᱥᱮ ᱤᱧ ᱢᱟᱱᱮ ᱞᱟᱭᱤᱯᱷ ᱨᱮ ᱯᱨᱚᱛᱷᱚᱢ ᱟᱥᱟᱢ ᱨᱤᱧ ᱠᱷᱮᱞᱟ ᱞᱟᱜᱟ ᱠᱮᱫᱟ᱾ ᱵᱮᱝᱜᱚᱞ ᱨᱮᱱ ᱠᱟᱱᱟᱢ? ᱦᱮᱸ, ᱵᱮᱝᱜᱚᱞ ᱨᱮᱱ, ᱫᱤᱱᱦᱟᱴᱟ ᱨᱮᱱ ᱠᱟᱹᱱᱟᱹᱧ᱾ ᱟᱨ ᱱᱚᱰᱮ ᱡᱮ ᱤᱱᱟᱹᱜ ᱰᱷᱮᱨ ᱦᱚᱲ ᱢᱮᱱᱟᱜ ᱠᱚᱣᱟ, ᱱᱩᱠᱩᱣᱟᱜ ᱩᱛᱥᱟᱦᱚ, ᱢᱟᱱᱮ ᱱᱚᱰᱮ ᱠᱚᱢᱤᱴᱤ ᱵᱟ ᱵᱷᱚᱞᱮᱱᱴᱤᱭᱟᱨᱥ, ᱢᱟᱱᱮ ᱡᱚᱛᱚ ᱠᱚᱜᱮ ᱟᱹᱰᱤ ᱟᱹᱰᱤ ᱥᱟᱨᱦᱟᱣ᱾ ᱤᱱᱟᱹᱜ ᱵᱟᱛᱨᱟᱣ ᱠᱷᱮᱞᱟ ᱠᱚ ᱟᱭᱳᱡᱚᱱ ᱠᱮᱫᱟ ᱮᱵᱚᱝ ᱟᱞᱮ ᱠᱚ ᱦᱚᱦᱚᱣᱟᱫ ᱞᱮᱭᱟ, ᱟᱹᱰᱤ ᱟᱹᱰᱤ ᱢᱚᱡᱽ ᱞᱮ ᱟᱹᱭᱠᱟᱹᱣ ᱠᱮᱫᱟ ᱟᱨᱠᱤ᱾ তো মই ইয়াত উপস্থিত হ'ব পৰা এই অঞ্চলৰ আমাৰ ভাই বন্ধুসকলক আৰু আই মাসকল চবকে মই একবাৰ জোহাৰ, জুটুকু জোহাৰ জনাইছোঁ, প্ৰণাম জনাইছোঁ। ᱥᱩᱨ ᱫᱟᱲᱮᱭᱟᱜᱼᱟ ᱟᱨ ᱛᱟᱭᱱᱚᱢᱟᱜ ᱫᱤᱱ ᱨᱮ ᱚᱱᱟ ᱡᱤᱛ ᱛᱩᱯᱨᱤ ᱚᱠᱟᱴᱟᱜ ᱢᱮᱱᱟᱜ, ᱚᱠᱟ ᱠᱚᱨᱮ ᱠᱚ ᱠᱷᱮᱞᱟᱭ, ᱚᱱᱟ ᱠᱚᱨᱮ ᱡᱮᱢᱚᱱ ᱠᱩᱨᱩᱢᱩᱴᱩ ᱛᱮᱠᱚ ᱠᱷᱮᱞᱟᱭ ᱛᱟᱵᱚᱱ᱾ ᱟᱥᱟᱢᱮ ᱰᱟᱵᱟᱣ ᱠᱮᱫᱟ ᱥᱮ ᱫᱤᱱᱦᱟᱴᱟᱭ ᱰᱟᱵᱟᱣ ᱠᱮᱫᱟ? ᱢᱟ ᱟᱫᱚ, ᱥᱮ ᱫᱤᱱᱦᱟᱴᱟᱭ ᱡᱤᱛᱟᱹᱣ ᱠᱮᱫᱟ ᱥᱮ ᱟᱥᱟᱢᱮ ᱡᱤᱛᱟᱹᱣ ᱠᱮᱫᱟ? ᱢᱟ ᱦᱟᱸ, ᱠᱷᱮᱞᱤ ᱢᱮᱞᱤ ᱦᱩᱭᱱᱟ, ᱛᱟᱭᱚᱢ ᱛᱮᱵᱚᱱ ᱯᱷᱟᱭᱥᱟᱞᱟᱭᱟ ᱱᱚᱣᱟ ᱫᱚ᱾ ᱢᱚᱦᱟᱥᱚᱭ᱾ ᱛᱷᱟᱭᱚ ᱯᱮ, ᱛᱷᱟᱭᱚ, ᱟᱹᱰᱤ ᱥᱮ ᱦᱟᱱᱰᱚᱱᱟ 15,000 ᱴᱟᱠᱟ ᱦᱚᱲ ᱯᱮ ᱛᱷᱟᱭᱚ ᱠᱮᱫ ᱧᱩᱛᱩᱢ ᱛᱮ᱾ ᱟᱨ ᱛᱤᱦᱤᱧᱟᱜ ᱟᱠᱷᱲᱟ ᱫᱚ, ᱥᱤᱨᱯᱟᱹ ᱪᱟᱯᱟᱞ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱫᱮᱞᱟ ᱵᱚᱱ ᱟᱯᱟᱱ ᱟᱹᱯᱤᱱ ᱚᱲᱟᱜ ᱛᱮ᱾